ᱛᱮᱦᱮᱧ ᱫᱚ ᱚᱠᱟ ᱛᱮᱵᱚᱱ ᱪᱟᱞᱟᱜ ᱠᱟᱱᱟ, ᱢᱟᱥᱮ ᱞᱟᱹᱭ ᱢᱮ? ᱛᱤᱦᱤᱧ ᱫᱚᱵᱚᱱ ᱪᱟᱞᱟᱜ ᱠᱟᱱᱟ ᱫᱳᱞ ᱢᱮᱞᱟ ᱧᱮᱞ᱾ ᱚᱠᱟᱨᱮ, ᱵᱟᱲᱟᱭᱟᱢ? ᱵᱟᱹᱧ ᱵᱟᱲᱟᱭᱟ᱾ ᱚᱠᱟᱨᱮ? ᱞᱟᱹᱭ ᱢᱮ᱾ ᱱᱚᱣᱟ ᱫᱚ ᱢᱤᱫᱴᱟᱝ ᱥᱟᱺᱜᱤᱧ ᱜᱮᱵᱚᱱ ᱪᱟᱞᱟᱜ ᱠᱟᱱᱟ, ᱥᱟᱺᱜᱤᱧ ᱥᱮᱫ ᱜᱮᱵᱚᱱ ᱥᱮᱱᱚᱜ ᱠᱟᱱᱟ᱾ ᱱᱚᱜᱼᱚᱭ ᱵᱤᱨ ᱦᱚᱨ ᱛᱮ, ᱵᱟᱹᱲᱤᱡ ᱨᱟᱥᱛᱟ ᱛᱮ ᱚᱠᱟ ᱞᱮᱠᱟ ᱵᱚᱱ ᱢᱮᱱᱮᱡᱮᱜᱼᱟ, ᱥᱮᱱᱚᱜ ᱠᱟᱱᱟ ᱵᱚᱱ᱾ ᱚᱱᱟ ᱫᱚ ᱦᱩᱭᱩᱜ ᱠᱟᱱᱟ ᱩᱢᱜᱚᱲ ᱥᱩᱨ᱾ ᱛᱤᱱ ᱥᱟᱺᱜᱤᱧ? ᱥᱟᱺᱜᱤᱧ ᱫᱚ ᱛᱤᱱᱟᱹᱜ, ᱚᱱᱟ ᱫᱚ ᱵᱟᱹᱧ ᱵᱟᱲᱟᱭᱟ, ᱛᱚᱵᱮ ᱥᱚᱢᱚᱭ ᱞᱟᱜᱟᱜᱼᱟ᱾ ᱟᱨ ᱩᱢᱜᱚᱲ ᱫᱚ ᱦᱩᱭᱩᱜ ᱠᱟᱱᱟ ᱜᱳᱣᱟᱞᱛᱳᱲ ᱵᱚᱱ ᱟᱸᱡᱚᱢ ᱟᱠᱟᱫ ᱠᱷᱟᱱ, ᱟᱨ ᱜᱚᱲᱵᱮᱛᱟ ᱵᱚᱱ ᱟᱸᱡᱚᱢ ᱟᱠᱟᱫ ᱠᱷᱟᱱ, ᱚᱱᱟ ᱛᱟᱞᱟ ᱛᱟᱞᱟ ᱠᱚᱨᱮ ᱜᱮ ᱯᱟᱲᱟᱜ ᱠᱟᱱᱟ᱾ ᱟᱨ ᱜᱚᱲᱵᱮᱛᱟ ᱵᱚᱱ ᱟᱸᱡᱚᱢ ᱟᱠᱟᱫ ᱠᱷᱟᱱ ᱱᱤᱥᱪᱚᱭ ᱢᱮᱫᱽᱱᱤᱯᱩᱨ ᱵᱚᱱ ᱟᱸᱡᱚᱢ ᱟᱠᱟᱫᱼᱟ, ᱢᱮᱫᱽᱱᱤᱯᱩᱨ ᱠᱷᱚᱱ ᱠᱷᱚᱲᱚᱜᱽᱯᱩᱨ ᱵᱚᱱ ᱟᱸᱡᱚᱢ ᱟᱠᱟᱫᱼᱟ, ᱦᱮᱸ ᱵᱟᱝ ᱥᱮ? ᱦᱮᱸ᱾ ᱛᱚ ᱱᱚᱣᱟ ᱫᱚ ᱢᱮᱫᱽᱱᱤᱯᱩᱨ ᱡᱮᱞᱟ ᱨᱮᱱᱟᱝ ᱢᱤᱫᱴᱟᱝ ᱡᱟᱭᱜᱟ ᱠᱟᱱᱟ, ᱵᱚᱜᱽᱲᱤ ᱠᱚ ᱞᱟᱹᱭᱮᱜᱼᱟ᱾ ᱛᱚ ᱵᱚᱜᱽᱲᱤ ᱨᱳᱰ ᱵᱚᱞᱮ ᱟᱞᱟᱫᱟ ᱢᱤᱫᱴᱟᱝ ᱢᱮᱱᱟᱜᱼᱟ, ᱚᱱᱟ ᱫᱚ ᱵᱟᱝ ᱠᱟᱱᱟ᱾ ᱱᱚᱣᱟ ᱫᱚ ᱠᱟᱴ ᱯᱳᱞ ᱵᱚᱱ ᱧᱮᱞᱮᱜᱼᱟ, ᱟᱹᱰᱤ ᱢᱟᱨᱮ ᱠᱟᱴ ᱨᱮᱱᱟᱜ ᱵᱨᱤᱡᱽ ᱠᱟᱱᱟ ᱱᱚᱣᱟ ᱫᱚ, ᱵᱚᱛᱚᱨ ᱜᱮ ᱵᱩᱡᱷᱟᱹᱜ ᱠᱟᱱᱟ᱾ ᱟᱨ ᱧᱮᱞ ᱧᱮᱞ ᱛᱮᱜᱮ ᱵᱚᱱ ᱥᱮᱴᱮᱨ ᱠᱮᱜᱼᱟ᱾ ᱱᱚᱣᱟ ᱫᱚᱵᱚᱱ ᱵᱚᱞᱚᱱ ᱠᱟᱱᱟ ᱢᱟᱭᱛᱟ, ᱢᱟᱭᱛᱟ ᱵᱟᱡᱟᱨ᱾ ᱱᱤᱛᱚᱜ ᱫᱚ ᱞᱮᱯᱷᱴ ᱥᱮᱫ ᱴᱟᱨᱱ ᱵᱚᱱ ᱦᱟᱛᱟᱣᱟ᱾ ᱚᱱᱮ ᱡᱟᱦᱟᱸ ᱪᱟᱞᱟᱜ ᱠᱟᱱᱟ, ᱚᱱᱟ ᱫᱚ ᱥᱚᱡᱷᱮ ᱜᱚᱲᱵᱮᱛᱟ ᱪᱟᱞᱟᱜ ᱠᱟᱱᱟ, ᱟᱵᱚ ᱫᱚ ᱨᱟᱭᱤᱴ ᱥᱮᱫ ᱴᱟᱨᱱ ᱵᱚᱱ ᱦᱟᱛᱟᱣᱟ᱾ ᱟᱪᱪᱷᱟ᱾ ᱱᱚᱣᱟ ᱨᱟᱥᱛᱟ ᱠᱷᱚᱱ ᱳᱭ 1.5 ᱠᱤᱞᱳᱢᱤᱴᱟᱨ ᱜᱟᱱ ᱦᱩᱭᱩᱜᱼᱟ, ᱡᱟᱦᱟᱸ ᱨᱮ ᱢᱤᱫᱴᱟᱝ ᱱᱟᱹᱭ ᱵᱚᱱ ᱧᱟᱢᱟ᱾ ᱱᱟᱹᱭ ᱠᱷᱚᱱ ᱚᱸᱰᱮ ᱠᱷᱚᱱ ᱜᱮ ᱯᱨᱟᱭ ᱟᱨᱚ 1 ᱠᱤᱞᱳᱢᱤᱴᱟᱨ ᱜᱟᱱ ᱦᱩᱭᱩᱜᱼᱟ, 1 ᱠᱤᱞᱳᱢᱤᱴᱟᱨ ᱞᱮᱠᱟ᱾ ᱱᱚᱣᱟ ᱢᱮᱞᱟ ᱫᱚ ᱛᱤᱱ ᱫᱤᱱ ᱛᱟᱦᱮᱱᱟ? ᱱᱚᱣᱟ ᱢᱮᱞᱟ ᱫᱚ ᱛᱤᱱ ᱫᱤᱱ ᱛᱟᱦᱮᱱᱟ? ᱱᱚᱣᱟ ᱢᱮᱞᱟ ᱫᱚ ᱛᱟᱦᱮᱱᱟ, ᱱᱤᱭᱟᱹ ᱱᱮᱥ ᱫᱚ ᱯᱚᱨᱤᱠᱠᱷᱟ ᱠᱚ ᱪᱟᱹᱞᱩ ᱟᱠᱟᱱᱟ, ᱠᱷᱟᱱ ᱛᱤᱱ ᱫᱤᱱ ᱛᱟᱦᱮᱱ ᱠᱟᱱᱟ, ᱛᱤᱱ ᱫᱤᱱ 7 ᱫᱤᱱ ᱜᱟᱱ ᱛᱟᱦᱮᱱᱟ ᱠᱚ ᱞᱟᱹᱭᱫᱟ, ᱵᱟᱝᱠᱷᱟᱱ 10-12 ᱫᱤᱱ ᱥᱮ 2 ᱥᱚᱯᱛᱟ ᱞᱮᱠᱟ ᱦᱚᱸ ᱛᱟᱦᱮᱱᱟ ᱡᱟᱹᱱᱤᱡ ᱠᱷᱟᱱ᱾ ᱟᱹᱰᱤ ᱢᱟᱨᱮ ᱢᱮᱞᱟ ᱠᱟᱱᱟ ᱱᱚᱰᱮ ᱫᱚ᱾ ᱟᱨ ᱢᱮᱱᱞᱤ ᱦᱮᱡ ᱨᱮᱱᱟᱜ ᱩᱫᱽᱫᱮᱥᱥᱚ ᱫᱚ ᱟᱵᱚ ᱵᱚᱱ ᱦᱟᱛᱟᱣᱟ ᱟᱹᱰᱤ ᱠᱤᱪᱷᱩ ᱡᱤᱱᱤᱥ, ᱢᱮᱲᱦᱮᱫ ᱨᱮᱱᱟᱜ ᱡᱤᱱᱤᱥ, ᱫᱷᱤᱨᱤ ᱨᱮᱱᱟᱜ ᱡᱤᱱᱤᱥ, ᱡᱚᱛᱚ ᱧᱟᱢᱚᱜᱼᱟ ᱠᱚᱢ ᱫᱟᱢ ᱛᱮ᱾ ᱟᱢ ᱪᱮᱫ ᱮᱢ ᱦᱟᱛᱟᱣᱟ ᱞᱟᱹᱭ ᱢᱮ? ᱢᱮᱞᱟ ᱨᱮ ᱪᱟᱞᱟᱣ ᱠᱟᱛᱮ ᱧᱮᱞᱟᱹᱧ, ᱡᱟᱦᱟᱸ ᱠᱩᱥᱤᱭᱟᱹᱧ ᱚᱱᱟ ᱜᱮ ᱦᱟᱛᱟᱣᱟᱹᱧ᱾ ᱦᱳᱭ, ᱧᱮᱞ ᱡᱟᱦᱟᱸ ᱫᱚᱨᱠᱟᱨ ᱡᱤᱱᱤᱥ, ᱡᱟᱦᱟᱱᱟᱜ ᱫᱚᱨᱠᱟᱨ ᱡᱤᱱᱤᱥ, ᱚᱲᱟᱜ ᱫᱚᱨᱠᱟᱨ ᱡᱤᱱᱤᱥ ᱠᱚ᱾ ᱦᱳᱭ, ᱟᱹᱰᱤ ᱠᱚᱢ ᱫᱟᱢ ᱛᱮ ᱟᱹᱰᱤ ᱠᱤᱪᱷᱩ ᱜᱮ ᱧᱟᱢᱚᱜᱼᱟ ᱱᱚᱰᱮ ᱫᱚ᱾ ᱠᱳᱣᱟᱞᱤᱴᱤ ᱦᱚᱸ ᱠᱚᱢ ᱵᱮᱥᱤ ᱦᱟᱱᱛᱮ ᱱᱟᱛᱮ ᱛᱟᱦᱮᱱ ᱠᱟᱱᱟ᱾ ᱱᱚᱣᱟ ᱫᱚ ᱦᱩᱭᱩᱜ ᱠᱟᱱᱟ, ᱱᱚᱰᱮ ᱱᱤᱛᱚᱜ ᱫᱚᱵᱚᱱ ᱜᱟᱹᱰᱤ ᱵᱚᱱ ᱯᱟᱨᱠ ᱦᱚᱴᱚ ᱠᱟᱜᱼᱟ᱾ ᱟᱨ ᱱᱟᱹᱭ ᱵᱚᱱ ᱯᱟᱨᱚᱢᱟ᱾ ᱱᱚᱜᱼᱚᱭ ᱞᱳᱠᱮᱥᱚᱱ ᱠᱚ ᱧᱮᱞᱚᱜ ᱠᱟᱱᱟ᱾ ᱯᱷᱟᱸᱠᱟ ᱯᱷᱟᱸᱠᱟ ᱜᱮ ᱧᱮᱞᱚᱜ ᱠᱟᱱᱟ ᱛᱚ᱾ ᱠᱟᱹᱢᱤ ᱫᱤᱱ ᱦᱚᱲ ᱫᱚ ᱪᱮᱫ ᱠᱚ ᱪᱤᱠᱟᱹᱭᱟ? ᱥᱤᱧ ᱵᱮᱲᱟ ᱦᱮᱡ ᱠᱟᱛᱮ ᱠᱟᱹᱢᱤ ᱠᱚ ᱢᱩᱪᱟᱹᱫᱟ᱾ ᱚᱸᱰᱮ ᱜᱟᱹᱰᱤ ᱵᱚᱱ ᱫᱚᱦᱚ ᱠᱮᱜᱼᱟ᱾ ᱟᱨ ᱛᱟᱲᱟᱢ ᱤᱫᱤ ᱦᱩᱭᱩᱜᱼᱟ, ᱱᱚᱸᱰᱮ ᱠᱷᱚᱱ ᱱᱟᱹᱭ ᱯᱟᱨᱚᱢ ᱦᱩᱭᱩᱜᱼᱟ᱾ ᱚᱵᱚᱥᱥᱚ ᱱᱟᱹᱭ ᱨᱮ ᱫᱟᱜ ᱫᱚ ᱵᱟᱹᱱᱩᱜᱼᱟ, ᱵᱟᱝᱠᱷᱟᱱᱮᱢ ᱞᱟᱹᱭ ᱠᱮᱭᱟ ᱯᱟᱭᱨᱟ ᱫᱚ ᱵᱟᱹᱧ ᱵᱟᱲᱟᱭᱟ᱾ ᱦᱮᱸ᱾ ᱛᱚ ᱱᱚᱣᱟ ᱱᱚᱝᱠᱟ ᱠᱤᱪᱷᱩ ᱥᱤᱱᱟᱨᱤ ᱠᱚ, ᱮᱠᱫᱚᱢ ᱯᱷᱟᱸᱠᱟ᱾ ᱱᱚᱣᱟ ᱦᱩᱭᱩᱜ ᱠᱟᱱᱟ, ᱱᱚᱜᱼᱚᱭ ᱟᱹᱵᱤᱱ ᱵᱤᱱ ᱛᱟᱲᱟᱢ ᱟᱠᱟᱫ᱾ ᱱᱚᱰᱮ ᱟᱨ ᱢᱤᱫᱴᱟᱝ ᱠᱟᱴ ᱨᱮᱱᱟᱜ ᱦᱩᱰᱤᱧ ᱫᱷᱟᱨᱟ ᱢᱤᱫᱴᱟᱝ ᱵᱨᱤᱡᱽ ᱠᱚ ᱵᱮᱱᱟᱣ ᱟᱠᱟᱫ, ᱛᱟᱲᱟᱢ ᱯᱟᱨᱚᱢ ᱞᱟᱹᱜᱤᱫ, ᱫᱟᱜ ᱠᱚ ᱞᱟᱹᱜᱤᱫ᱾ ᱱᱚᱣᱟ ᱳᱵᱷᱟᱨ ᱵᱨᱤᱡᱽ ᱥᱮ ᱱᱚᱣᱟ ᱵᱨᱤᱡᱽ ᱴᱮᱢᱯᱳᱨᱟᱨᱤ ᱠᱟᱴ ᱨᱮᱱᱟᱜ ᱵᱨᱤᱡᱽ, ᱡᱟᱣ ᱥᱮᱨᱢᱟ ᱞᱮᱠᱟᱜᱮ ᱱᱮᱥ ᱦᱚᱸᱠᱚ ᱵᱮᱱᱟᱣ ᱟᱠᱟᱫᱼᱟ᱾ ᱫᱟᱜ ᱫᱚ ᱡᱟᱹᱥᱛᱤ ᱫᱚ ᱵᱟᱹᱱᱩᱜᱼᱟ, ᱱᱚᱰᱮ ᱠᱷᱚᱱᱮᱢ ᱧᱩᱨᱩᱜ ᱨᱮᱦᱚᱸ ᱵᱚᱛᱚᱨ ᱫᱚ ᱵᱟᱹᱱᱩᱜᱼᱟ᱾ ᱵᱚᱛᱚᱨ ᱜᱮ ᱵᱩᱡᱷᱟᱹᱜ ᱠᱟᱱᱟ᱾ ᱱᱚᱣᱟ ᱫᱚ ᱡᱩᱫᱤᱢ ᱵᱚᱛᱚᱨᱚᱜᱼᱟ, ᱛᱟᱦᱚᱞᱮ ᱦᱟᱱᱮ ᱡᱟᱦᱟᱸ ᱠᱟᱴ ᱯᱳᱞ ᱵᱚᱱ ᱯᱟᱨᱚᱢ ᱠᱮᱭᱟ, ᱚᱸᱰᱮ ᱫᱚᱢ ᱯᱷᱤᱴ ᱠᱚᱜ ᱫᱚ᱾ ᱱᱤᱭᱟᱹᱛᱮ ᱜᱟᱹᱰᱤ ᱛᱮᱢ ᱯᱟᱨᱚᱢᱮᱱ ᱛᱮ ᱵᱟᱢ ᱵᱩᱡᱽ ᱫᱟ᱾ ᱦᱮᱸ᱾ ᱛᱚ ᱵᱟᱹᱵᱩ ᱜᱤᱫᱽᱨᱟᱹ ᱛᱟᱠᱚ ᱠᱚ ᱫᱩᱲᱩᱵ ᱠᱟᱱᱟ᱾ ᱟᱨ ᱛᱤᱱ ᱥᱟᱺᱜᱤᱧ? ᱞᱚᱜᱚᱱ ᱛᱟᱲᱟᱢ ᱵᱤᱱ, ᱛᱚᱵᱮ ᱛᱚᱵᱤᱱ ᱥᱮᱴᱮᱨᱟ᱾ ᱵᱮᱜᱽ ᱴᱮᱜᱽ ᱟᱛᱮᱫ᱾ ᱚᱱᱟ ᱠᱚᱛᱮ ᱯᱟᱨᱚᱢ ᱦᱩᱭᱩᱜᱼᱟ᱾ ᱦᱮᱸ, ᱥᱮᱴᱮᱨ ᱠᱮᱫᱟᱞᱮ᱾ ᱜᱤᱫᱟᱹᱨ ᱠᱚᱣᱟᱜ ᱜᱮ ᱨᱟᱹᱥᱠᱟᱹ ᱢᱮᱞᱟ ᱠᱚᱨᱮ ᱫᱚ᱾ ᱟᱹᱪᱩᱨ ᱵᱟᱲᱟ ᱟᱠᱚ, ᱢᱚᱡᱽ ᱠᱚ ᱵᱩᱡᱟ᱾ ᱚᱸᱰᱮ ᱠᱚ ᱦᱟᱛᱟᱣ ᱠᱮᱜᱼᱟ, 10 ᱨᱟᱣᱩᱱᱰ ᱠᱚ ᱟᱹᱪᱩᱨ ᱮᱱᱟ 20 ᱴᱟᱠᱟ᱾ ᱛᱚ ᱱᱩᱭ ᱫᱚ ᱯᱨᱟᱭ 20-25 ᱨᱟᱣᱩᱱᱰ ᱮ ᱟᱹᱪᱩᱨ ᱟᱠᱟᱫᱼᱟ᱾ ᱠᱟᱥᱴᱚᱢᱟᱨ ᱵᱟᱹᱱᱩᱜ ᱠᱚᱣᱟ, ᱯᱮᱥᱮᱧᱡᱟᱨ ᱵᱟᱹᱱᱩᱜ ᱠᱚᱣᱟ᱾ ᱪᱚᱞᱚ, ᱩᱫᱽᱜᱟᱹᱨ ᱛᱚ᱾ ᱟᱹᱪᱩᱨ ᱟᱹᱪᱩᱨ ᱜᱤᱫᱽᱨᱟᱹ ᱦᱚᱸ ᱨᱟᱹᱥᱠᱟᱹ, ᱮᱭ! ᱜᱟᱨᱡᱮᱱ ᱠᱚ ᱦᱚᱸ ᱨᱟᱹᱥᱠᱟᱹ, ᱡᱚᱛᱚ ᱦᱚᱲᱟᱜ ᱜᱮ ᱨᱟᱹᱥᱠᱟᱹ᱾ ᱮᱭ! ᱟᱹᱪᱩᱨᱚᱜ ᱠᱟᱱᱟ, ᱟᱹᱰᱤ ᱟᱸᱴ ᱜᱮ ᱟᱹᱪᱩᱨᱚᱜ ᱠᱟᱱᱟ᱾ ᱮᱭ! ᱱᱟᱱᱟ ᱦᱩᱱᱟᱹᱨ ᱨᱟᱹᱥᱠᱟᱹ ᱡᱚᱝ ᱞᱮᱠᱟᱱᱟᱜ ᱦᱮᱡ ᱟᱠᱟᱱᱟ ᱱᱚᱰᱮ᱾ ᱪᱚᱲᱚᱠ ᱠᱚ ᱦᱮᱡ ᱟᱠᱟᱱᱟ᱾ ᱫᱮᱡ ᱜᱟᱱᱚᱜᱼᱟ, ᱞᱟᱭᱤᱴ ᱠᱚ᱾ ᱫᱮᱡᱚᱜ ᱟᱢ? ᱦᱟᱱᱮ ᱧᱮᱞ ᱢᱮ, ᱪᱤᱞᱤ ᱠᱟᱱᱟᱭ ᱱᱩᱭ ᱫᱚ? ᱢᱟ, ᱪᱮᱫ ᱞᱮᱠᱟᱢ ᱫᱩᱲᱩᱵ? ᱛᱟᱨᱯᱚᱨᱮ ᱱᱤᱛᱚᱜ ᱫᱚ ᱥᱮᱱᱚᱜ ᱟᱵᱚᱱ ᱚᱱᱟ ᱡᱚᱢᱟᱜ ᱠᱚ ᱨᱮᱥᱴᱩᱨᱮᱱᱴ ᱠᱚ ᱵᱮᱱᱟᱣ ᱠᱟᱜᱼᱟ᱾ ᱟᱨ ᱚᱱᱟᱨᱮ যে আমার দাদু দিদিমায়েরা, মাসিমা, মেসোমশাইরা আর আমার ছোট্ট ছোট্ট ভাই বোনেরা সবাই মিলে ᱱᱚᱣᱟ ᱫᱚ ᱪᱮᱫ ᱠᱟᱱᱟ? ᱱᱚᱣᱟ ᱫᱚ ᱪᱮᱫ ᱠᱟᱱᱟ? স্পেশাল বাঁকুড়ার চপের দোকান এসে গেছে, এসে ᱦᱚᱨᱮᱠ ᱢᱟᱞ᱾ ᱪᱚᱞᱚ ᱧᱮᱞ ᱠᱷᱟᱱ ᱫᱚ, ᱪᱚᱞᱚ ᱞᱟᱦᱟ ᱯᱮ ᱟᱯᱮ᱾ ᱪᱚᱞᱚ ᱞᱟᱦᱟ ᱯᱮ, ᱞᱟᱦᱟ ᱞᱟᱦᱟ ᱛᱮ ᱧᱮᱞ ᱤᱫᱤ ᱯᱮ, ᱤᱧ ᱛᱟᱭᱚᱢ ᱨᱮ ᱢᱮᱱᱟᱹᱧᱟ᱾ ᱠᱷᱮᱞᱱᱟ ᱠᱚ ᱟᱹᱜᱩ ᱟᱠᱟᱫᱟ᱾ ᱠᱚᱢ ᱫᱟᱢ ᱛᱮ᱾ 99᱾ ᱯᱚᱨᱮ ᱵᱚᱱ ᱦᱟᱛᱟᱣᱟ ᱱᱟᱜ ᱠᱷᱟᱱ, ᱱᱤᱛᱚᱜ ᱚᱱᱟ ᱦᱟᱢᱟᱞ ᱡᱤᱱᱤᱥ ᱫᱚ᱾ ᱡᱮᱢᱚᱱ ᱫᱟᱬᱟ ᱟᱹᱜᱩ ᱞᱮᱜᱮ, ᱧᱮᱞ ᱠᱟᱢ ᱚᱠᱟ ᱨᱮ ᱪᱮᱫ ᱢᱮᱱᱟᱜᱼᱟ᱾ ᱟᱨ ᱚᱱᱟ ᱫᱚᱦᱚ ᱠᱚᱨᱮᱱᱟᱜ ᱠᱚᱱᱴᱮᱱᱟᱨ ᱠᱚ᱾ ᱡᱚᱛᱚ ᱦᱚᱨᱮᱠ ᱢᱟᱞ ᱛᱚ᱾ 99 ᱴᱟᱠᱟ ᱛᱮ᱾ আর আমাদের অর্জুন স্টোর্স থেকে নিয়ে যান নানা রকমের ইমিটেশন ও খেলনা সামগ্রী। হরেক মাল মাত্র 3 টাকা, 3 টাকা, 3 টাকা। অঞ্জলি স্টোর্স। আসুন অঞ্জলি স্টোর্সে নিয়ে যান হরেক মাল মাত্র 3 টাকা, 3 টাকা, 3 টাকা, 3 টাকা। এই মেলাতে খাজা বাবা ভ্যারাইটি স্টোর ছাড়া অন্য কিছু নাই। এই দুর্মূল্যের বাজারে 5 টাকাতে কি হয়, জানতে ইচ্ছে হয়? 5 টাকাতে হয় না কিছু, হয় না গাড়ি বাড়ি। 5 টাকাতে রয়েছে আমাদের এই প্রচার কাউন্টারে হরেক মালের ছড়াছড়ি। আপনারা আসুন তাড়াতাড়ি, কেনাকাটায় লেগে গেছে হুড়োহুড়ি। আসুন, ক্রয় করুন প্লাস্টিকের ঝুড়ি, দাম মাত্র 5 টাকা। প্লাস্টিকের থাকা 5 টাকা, প্লাস্টিকের মগ 5 টাকা, জল তোলা মগ 5 টাকা, বিভিন্ন প্রকার প্লাস্টিকের ডিবাগো দাম। দাদা বৌদি আর না হেসে আমাদের এই প্রচার কাউন্টারে আপনার পছন্দের সামগ্রী ক্রয় করুন বসে বসে। বিশেষ ঘোষণা, কি কি নেবেন ঝুড়িতে রাখুন, পয়সা দিয়ে ব্যাগের মধ্যে রাখুন। আসুন, মেলায় ঘোরাঘুরি না করে, দেরি না করে চটপট কেনাকাটা সেরে ফেলুন। কেনাকাটা শেষ করে পাঁপড় ভাজা খান। আইটেম রকমারি, সব একদম। তাই সিস্টেমটা বানিয়ে খাবে। ভালো জিনিস দিদি। ᱟᱨ ᱱᱚᱣᱟ ᱠᱚᱫᱚ হরেক মাল মাত্র 3 টাকা, 3 টাকা, 3 টাকা। আপনাদের এই মেলা কয়েকদিন পর হয়ে যাবে শেষ, আর আমাদের দোকান চলে যাবে। আমাদের কাউন্টারে যা কিছু নেবেন, আপনার পছন্দের যা কিছু কেনাকাটা করবেন, প্রতি পিস শুধুমাত্র 5 টাকা, 5 টাকা, 5 টাকা। ᱟᱨ ᱱᱚᱣᱟ ᱢᱟᱫᱩᱨ᱾ ᱢᱟᱹᱡᱷᱤ ᱠᱚ᱾ ᱚᱱᱟ ᱫᱚ ᱥᱚᱵᱚᱝ ᱠᱷᱚᱱ ᱠᱚ ᱦᱮᱡ ᱠᱟᱱᱟ, ᱯᱩᱨᱵᱚ ᱢᱮᱫᱽᱱᱤᱯᱩᱨ ᱠᱷᱚᱱᱟᱜ ᱥᱚᱵᱚᱝ ᱮᱨᱤᱭᱟ ᱠᱷᱚᱱ ᱠᱚ ᱦᱮᱡ ᱠᱟᱱᱟ ᱠᱩᱲᱤ ᱦᱚᱲ᱾ ᱟᱨ ᱛᱚᱨᱟ ᱵᱳᱭ ᱠᱚ᱾ ᱵᱮᱜᱽ ᱫᱚᱠᱟᱱ ᱠᱚ, ᱟᱨ ᱱᱚᱣᱟ ᱫᱷᱟᱨᱮ ᱴᱩᱯᱤ ᱫᱚᱠᱟᱱ, ᱟᱨ ᱱᱚᱣᱟ ᱫᱷᱟᱨᱮ ᱡᱚᱢᱟᱜ ᱠᱚ ᱡᱚᱛᱚ, ᱪᱟᱣᱢᱤᱱ, ᱨᱳᱞ, ᱟᱨ ᱯᱷᱩᱪᱠᱟ, ᱟᱨ ᱰᱟᱹᱞᱤ ᱠᱚ, ᱱᱚᱣᱟ ᱫᱚ 40 ᱴᱟᱠᱟ ᱠᱟᱛᱮ᱾ ᱡᱚᱛᱚ ᱦᱚᱯᱚᱱᱟᱜ ᱱᱚᱰᱮ 40 ᱴᱟᱠᱟ᱾ 15 টাকায়, লাভদই নিন 15 টাকায়, যেটাই নিন প্রতিটি জিনিসই হরেক মাল, মাত্র 15 টাকা, 15 টাকা, 15 টাকা। ও বৌদি, ও দিদি ভাই, কি চিন্তা করছেন? অন্য কোনো দোকানে গেলে আশা করি এর চাইতে কমে পাবেন। আসুন আমাদের দোকানে আর নিয়ে যান, নিয়ে যান। ᱠᱷᱮᱞᱱᱟ ᱠᱚ ᱢᱮᱱᱟᱜᱼᱟ᱾ ᱱᱚᱣᱟ ᱯᱤᱴᱷᱟᱹ ᱡᱩᱛ ᱞᱟᱹᱜᱤᱫ᱾ ᱠᱟᱴ ᱨᱮᱱᱟᱜ ᱡᱤᱱᱤᱥ ᱠᱚ, ᱜᱩᱰᱩ ᱥᱟᱵ ᱠᱚᱣᱟᱜ ᱠᱚᱞ ᱠᱚ, ᱜᱤᱫᱽᱨᱟᱹ ᱠᱚᱣᱟᱜ ᱠᱷᱮᱞᱱᱟ ᱠᱚ, ᱜᱟᱹᱰᱤ ᱠᱚ, ᱱᱚᱜᱼᱚᱭ ᱴᱨᱟᱠ ᱠᱚ᱾ ᱜᱤᱫᱽᱨᱟᱹ ᱠᱚ ᱚᱨ ᱵᱟᱲᱟ ᱨᱮᱫᱚ ᱨᱟᱹᱥᱠᱟᱹ ᱜᱮ, ᱴᱷᱮᱞᱟᱣ ᱵᱟᱲᱟ ᱨᱮ ᱨᱟᱹᱥᱠᱟᱹ ᱜᱮ᱾ ᱱᱩᱠᱩ ᱫᱚ ᱡᱚᱛᱚ ᱠᱚᱛᱮ ᱱᱚᱰᱮ ᱜᱮᱠᱚ ᱫᱩᱲᱩᱵᱼᱟ, ᱱᱚᱰᱮ ᱜᱮ ᱛᱟᱠᱚ ᱞᱳᱠᱮᱥᱚᱱ᱾ ᱨᱩᱴᱤ ᱵᱮᱞᱱᱟ ᱠᱚ᱾ ᱯᱮᱴᱟᱭ ᱯᱚᱨᱚᱴᱟ, ᱱᱚᱣᱟ ᱫᱚ ᱯᱤᱴᱷᱟᱹ ᱯᱤᱴᱷᱟᱹ ᱛᱮ ᱯᱚᱨᱚᱴᱟ ᱠᱚ ᱵᱮᱱᱟᱣᱮᱫᱼᱟ, ᱢᱤᱫ ᱨᱚᱠᱚᱢᱟᱜ ᱯᱚᱨᱚᱴᱟ᱾ ᱱᱚᱰᱮ ᱢᱟ ᱜᱷᱩᱜᱽᱱᱤ ᱜᱮ ᱠᱚ ᱪᱷᱟᱠᱟᱣᱮᱜᱼᱟ, ᱡᱷᱤᱞᱟᱹᱯᱤ ᱠᱚ ᱪᱷᱟᱠᱟᱣᱮᱜᱼᱟ᱾ ᱱᱚᱣᱟ ᱫᱷᱟᱨᱮ ᱯᱳᱲ ᱯᱳᱲ ᱡᱷᱤᱞᱟᱹᱯᱤ, ᱱᱚᱣᱟ ᱦᱟᱛᱟᱣ ᱦᱩᱭᱩᱜᱼᱟ᱾ ᱱᱚᱣᱟ ᱜᱮ ᱦᱟᱛᱟᱣ ᱦᱩᱭᱩᱜᱼᱟ, ᱯᱳᱲ ᱯᱳᱲ᱾ ᱱᱚᱣᱟ ᱜᱮ ᱦᱟᱛᱟᱣ ᱦᱩᱭᱩᱜᱼᱟ᱾ ᱨᱚᱝᱟᱜ᱾ ᱱᱚᱣᱟ ᱫᱚ ᱢᱮᱲᱦᱮᱫ ᱨᱮᱱᱟᱜ ᱡᱤᱱᱤᱥ ᱠᱚ᱾ ᱢᱤᱫᱴᱮᱱ ᱦᱟᱛᱟᱣᱟ᱾ 200 ᱴᱟᱠᱟ ᱠᱟᱛᱮ ᱠᱮᱡᱤ ᱥᱮ ᱛᱤᱱᱟᱹᱜ ᱠᱚ ᱞᱟᱹᱭ ᱠᱮᱜᱼᱟ, ᱵᱟᱝ ᱥᱮ? ᱦᱮᱸ᱾ ᱡᱟᱦᱟᱸ ᱜᱮᱢ ᱦᱟᱛᱟᱣ, 200 ᱴᱟᱠᱟ ᱠᱟᱛᱮ ᱠᱮᱡᱤ ᱱᱚᱣᱟ ᱠᱚᱲᱟᱭ ᱠᱚ, ᱱᱤᱢᱠᱤ ᱠᱚ, ᱮᱢᱟᱱ ᱯᱤᱥᱛᱟ ᱠᱚ, ᱛᱟᱣᱟ ᱠᱚ, ᱰᱟᱹᱵᱩ ᱠᱚ, ᱥᱩᱫᱷᱩ ᱢᱮᱲᱦᱮᱫ ᱨᱮᱱᱟᱜ᱾ ᱢᱮᱲᱦᱮᱫ ᱨᱮᱱᱟᱜ ᱡᱟ ᱠᱤᱪᱷᱩ ᱚᱲᱟᱜ ᱞᱟᱹᱜᱤᱫ ᱡᱚᱛᱚ ᱜᱮ ᱱᱚᱰᱮ ᱧᱟᱢᱚᱜ ᱠᱟᱱᱟ᱾ ᱞᱟᱛᱟ ᱠᱷᱩᱱᱴᱤ ᱠᱚ, ᱪᱟᱢᱚᱪ ᱠᱚ᱾ ᱪᱷᱟᱠᱟᱣ ᱞᱟᱹᱜᱤᱫ᱾ ᱢᱮᱱᱟᱜᱼᱟ᱾ ᱠᱟᱹᱴᱟᱹᱨᱤ, ᱵᱷᱤᱱᱴᱤ, ᱡᱚᱛᱚ ᱠᱤᱪᱷᱩ᱾ ᱦᱟᱱᱮ ᱪᱚᱲᱚᱠ ᱧᱮᱞᱚᱜ ᱠᱟᱱᱟ ᱟᱹᱰᱤ ᱥᱩᱱᱫᱚᱨ᱾ ᱦᱮᱸ, ᱢᱚᱡᱽ ᱜᱮ ᱧᱮᱞᱚᱜ ᱠᱟᱱᱟ, ᱵᱷᱟᱞᱮ ᱜᱮ ᱧᱮᱞᱚᱜ ᱠᱟᱱᱟ᱾ ᱛᱤᱱᱟᱹᱜ ᱵᱚᱲᱚ᱾ ᱱᱚᱰᱮ ᱢᱤᱫᱴᱟᱝ ᱢᱮᱲᱦᱮᱫ ᱨᱮᱱᱟᱜ ᱫᱚᱠᱟᱱ, ᱢᱮᱲᱦᱮᱫ ᱠᱟᱴ ᱧᱟᱢᱚᱜ ᱠᱟᱱᱟ᱾ ᱯᱞᱟᱥ ᱠᱚ, ᱨᱮᱧᱡᱽ ᱠᱚ᱾ ᱦᱚᱨᱮᱠ ᱢᱟᱞ, ᱱᱟᱱᱟ ᱦᱩᱱᱟᱹᱨ ᱯᱷᱤᱠᱥᱰ ᱯᱨᱟᱭᱤᱥ, ᱮᱠᱫᱚᱢ ᱠᱟᱯ ᱠᱚ᱾ ᱵᱟᱫᱟᱢ ᱵᱟᱝ ᱛᱟᱦᱮᱱᱟ, ᱚᱱᱟ ᱟᱵᱟᱨ ᱵᱷᱮᱡᱟ ᱞᱮᱭᱟ ᱚᱱᱟ ᱢᱮᱞᱟ ᱨᱮ᱾ ᱵᱟᱫᱟᱢ ᱟᱨ ᱡᱷᱤᱞᱟᱹᱯᱤ ᱞᱟᱹᱰᱩ ᱵᱟᱝ ᱛᱟᱦᱮᱱ ᱠᱷᱟᱱ ᱢᱮᱞᱟ ᱜᱮ ᱵᱟᱝ ᱦᱩᱭᱩᱜᱼᱟ᱾ ᱵᱮᱥᱤᱨ ᱵᱷᱟᱜᱽ ᱜᱮ ᱱᱚᱰᱮ ᱫᱚ ᱦᱚᱨᱮᱠ ᱢᱟᱞ ᱟᱨ ᱮᱠᱫᱚᱢ ᱯᱷᱤᱠᱥᱰ ᱯᱨᱟᱭᱤᱥ ᱚᱱᱠᱟᱱ ᱫᱚᱠᱟᱱ ᱜᱮ᱾ নানা ধরনের বাঁধানো ফটো, মেয়েদের জন্য মাত্র 7 টাকায় আকর্ষণীয় স্টাইলের বাণী পার্স পাচ্ছেন। হরেক মাল 7 টাকা, হরেক মাল 7 টাকা। রয়েছে বাচ্চাদের খেলার জন্য খুবই আকর্ষণীয় আইটেম, কিচেন সেট, বাচ্চাদের জন্য খেলনা। পুরো গ্রিন দেখাচ্ছে রে। নেচার, নেচার, হ্যাঁ। নমস্কার, কাজল পাল স্টোর্সের পক্ষ থেকে আপনাদের সকলকে জানাই আন্তরিক প্রীতি ও শুভেচ্ছা। আমাদের দোকানে পাচ্ছেন হরেক মাল 40 টাকা, 40 টাকা, 40 টাকা। আম মিষ্টি, জাম মিষ্টি, মিষ্টি গাছের আতা, আপনারা সব শুনে রাখুন আমার দুটি কথা। আতা গাছে তোতা পাখি, ডালিম গাছে টিয়ে। ᱦᱮᱸ, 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 ᱦᱮᱸ᱾ ᱟᱫᱚ ᱵᱚᱱ ᱨᱩᱣᱟᱹᱲᱟ, ᱟᱹᱰᱤ ᱜᱟᱱ ᱵᱚᱱ ᱧᱮᱞ ᱠᱮᱫᱟ᱾ ᱱᱤᱛᱚᱜ ᱫᱚᱵᱚᱱ ᱨᱩᱣᱟᱹᱲ ᱠᱟᱱᱟ᱾ ᱱᱚᱣᱟ ᱫᱚ ᱥᱮᱭ ᱠᱟᱴ ᱵᱨᱤᱡᱽ ᱠᱟᱱ ᱛᱟᱵᱚᱱᱟ᱾ ᱱᱚᱝᱠᱟ ᱛᱮᱵᱚᱱ ᱪᱟᱞᱟᱜᱼᱟ, ᱯᱟᱨᱚᱢᱚᱜᱼᱟ ᱵᱚᱱ᱾ ᱫᱚᱢᱮ ᱫᱮᱨᱤᱭᱮᱱᱟ᱾ ᱦᱳᱭ, ᱱᱤᱛ ᱯᱨᱟᱭ 8ᱴᱟ ᱜᱟᱱ ᱵᱟᱡᱟᱣ ᱠᱟᱱᱟ᱾ ᱦᱮᱸ᱾ ᱱᱚᱝᱠᱟ ᱥᱤᱲᱤ ᱠᱚ ᱵᱮᱱᱟᱣ ᱠᱟᱜᱼᱟ᱾ ᱦᱮᱸ᱾ ᱱᱟᱹᱭ ᱫᱟᱜ᱾ ᱠᱤᱪᱷᱩ ᱠᱚ ᱫᱩᱲᱩᱵ ᱠᱟᱱᱟ ᱱᱚᱰᱮ᱾ ᱟᱫᱚ ᱵᱚᱱ ᱩᱰᱩᱠ ᱮᱱᱟ ᱱᱤᱛᱚᱜ ᱫᱚ ᱜᱮᱨᱮᱡᱽ ᱠᱷᱚᱱ᱾ ᱛᱚ ᱡᱟᱦᱟᱸ ᱛᱤᱱᱟᱹᱜ ᱥᱯᱤᱰ ᱵᱚᱱ ᱞᱟᱜᱟᱭᱮᱜᱼᱟ, ᱚᱱᱟ ᱠᱷᱚᱱ ᱫᱚ ᱟᱹᱰᱤ ᱥᱯᱤᱰ ᱠᱟᱜᱼᱟ ᱵᱚᱱ ᱵᱷᱤᱰᱤᱭᱳ ᱫᱚ᱾ ᱱᱩᱠᱩ ᱪᱮᱫ ᱞᱮᱠᱟ ᱠᱚ ᱛᱟᱲᱟᱢ ᱯᱟᱨᱚᱢᱚᱜ ᱠᱟᱱ ᱧᱮᱞ ᱞᱮᱜᱮ ᱵᱚᱱ ᱵᱩᱡᱟ᱾ ᱩᱰᱩᱠ ᱛᱮᱜᱮ ᱯᱨᱟᱭ 8:30ᱴᱟ ᱵᱟᱡᱟᱣ ᱠᱟᱱᱟ ᱱᱤᱛᱚᱜ ᱫᱚ᱾ ᱦᱚᱭ ᱠᱚᱭ ᱨᱟᱠᱟᱵ ᱟᱠᱟᱜᱼᱟ᱾ ᱟᱨ ᱧᱮᱞ ᱛᱟᱵᱚᱱ ᱜᱮᱭᱟ ᱯᱮ, ᱜᱚᱴᱟ ᱜᱮ ᱧᱩᱛ ᱟᱠᱟᱱᱟ᱾ ᱵᱤᱨ ᱠᱚ ᱯᱟᱨᱚᱢ ᱦᱩᱭᱩᱜᱼᱟ, ᱵᱚᱛᱚᱨ ᱫᱚ ᱵᱩᱡᱷᱟᱹᱜ ᱠᱟᱱ ᱜᱮᱭᱟ᱾ ᱥᱤᱝᱜᱮᱞ ᱨᱟᱥᱛᱟ, ᱵᱟᱨᱭᱟ ᱜᱟᱹᱰᱤ ᱯᱟᱨᱚᱢ ᱨᱮᱱᱟᱜ ᱠᱳᱱᱳ ᱥᱩᱵᱤᱫᱷᱟ ᱜᱮ ᱵᱟᱹᱱᱩᱜᱼᱟ, ᱯᱟᱥ ᱠᱟᱴᱟᱣ ᱨᱮᱱᱟᱜ ᱡᱟᱭᱜᱟ ᱜᱮ ᱵᱟᱹᱱᱩᱜᱼᱟ᱾ ᱛᱚᱵᱮ ᱱᱚᱜᱼᱚᱭ ᱵᱚᱱ ᱥᱮᱴᱮᱨ ᱠᱮᱫᱟ ᱢᱟᱭᱛᱟ ᱵᱟᱡᱟᱨ᱾ ᱱᱤᱛᱚᱜ ᱫᱚ ᱞᱮᱸᱜᱟ ᱥᱮᱫ ᱵᱚᱱ ᱟᱹᱪᱩᱨᱚᱜᱼᱟ, ᱮᱠᱫᱚᱢ ᱥᱚᱡᱷᱮ ᱵᱷᱚᱨᱚᱛᱯᱩᱨ ᱫᱷᱟᱨᱮ ᱫᱷᱟᱨᱮ ᱛᱮ᱾ ᱱᱮᱲᱟᱥᱳᱞ ᱯᱟᱨᱚᱢ ᱠᱟᱛᱮ ᱡᱚᱡᱚᱰᱤ ᱞᱮᱠᱟᱛᱮ ᱱᱚᱜᱼᱚᱭ ᱨᱟᱥᱛᱟ ᱠᱚ ᱛᱤᱱᱟᱹᱜ ᱵᱚᱛᱚᱨ ᱜᱮ ᱧᱮᱞᱚᱜ ᱠᱟᱱᱟ᱾ ᱧᱩᱛ ᱨᱮᱫᱚ ᱥᱟᱹᱨᱤᱜᱮ, ᱟᱨ ᱦᱚᱭ ᱠᱚᱭ ᱨᱟᱠᱟᱵ ᱟᱠᱟᱫᱟ᱾ ᱨᱟᱠᱟᱵ ᱠᱮᱫᱟ᱾ ᱫᱟᱜᱟᱭ ᱥᱮ ᱪᱮᱫ? ᱫᱟᱜ ᱦᱚᱭ ᱫᱟᱜ ᱫᱟᱲᱮᱭᱟᱜᱼᱟ᱾ ᱵᱚᱛᱚᱨ ᱜᱮ ᱵᱩᱡᱷᱟᱹᱜ ᱠᱟᱱᱟ᱾ ᱨᱟᱥᱛᱟ ᱦᱚᱸ ᱵᱟᱹᱲᱤᱡ ᱠᱟᱱᱟ, ᱡᱳᱨ ᱛᱮ ᱞᱟᱜᱟ ᱵᱟᱝ ᱜᱟᱱᱚᱜ ᱠᱟᱱᱟ᱾ ᱦᱮᱸ, ᱨᱟᱥᱛᱟ ᱦᱚᱸ ᱛᱟᱠᱚ ᱥᱮ ᱱᱚᱜᱼᱚᱭ ᱡᱮᱢ ᱥᱮᱫ ᱠᱷᱟᱨᱟᱯ ᱜᱮᱭᱟ᱾ ᱦᱮᱸ᱾ ᱵᱷᱚᱨᱚᱛᱯᱩᱨ ᱢᱟᱵᱚᱱ ᱯᱟᱨᱚᱢ ᱠᱟᱫ, ᱱᱤᱛᱚᱜ ᱫᱚ ᱱᱮᱲᱟᱥᱳᱞ ᱵᱚᱱ ᱵᱚᱞᱚᱱ ᱠᱟᱱᱟ ᱯᱨᱟᱭ᱾ ᱵᱷᱚᱨᱚᱛᱯᱩᱨ ᱯᱨᱟᱭ᱾ ᱱᱚᱣᱟ ᱵᱚᱱ ᱥᱮᱴᱮᱨ ᱠᱮᱜᱼᱟ ᱯᱨᱟᱭ ᱱᱟᱹᱰᱤᱭᱟᱹ, ᱥᱟᱱᱛᱟᱲ ᱛᱮᱵᱚᱱ ᱞᱟᱹᱭᱮᱜᱼᱟ, ᱫᱤᱠᱩ ᱫᱚᱠᱚ ᱞᱟᱹᱭᱟ ᱱᱮᱲᱟᱥᱳᱞ᱾ ᱱᱚᱜᱼᱚᱭ ᱡᱚᱡᱚᱢ ᱫᱷᱟᱨᱮ ᱵᱚᱞᱚᱭᱮᱱᱟ᱾ ᱥᱟᱱᱛᱟᱲ ᱟᱹᱛᱩ ᱠᱟᱱ ᱛᱟᱵᱚᱱ ᱜᱮᱭᱟ, ᱥᱟᱶᱛᱮ ᱫᱤᱠᱩ ᱠᱚ ᱢᱮᱱᱟᱜ ᱠᱚᱣᱟ᱾ ᱯᱟᱨᱚᱢ ᱠᱮᱜᱼᱟ ᱵᱚᱱ, ᱜᱟᱹᱰᱤ ᱢᱚᱴᱚᱨ ᱠᱚ ᱪᱟᱞᱟᱣ ᱦᱤᱡᱩᱜ ᱠᱟᱱ ᱜᱮᱭᱟ᱾ ᱟᱫᱚ ᱱᱤᱛᱚᱜ ᱫᱚ ᱵᱤᱨ ᱢᱤᱫᱴᱟᱝ ᱵᱚᱱ ᱧᱟᱢᱟ, ᱦᱩᱰᱤᱧ ᱫᱷᱟᱨᱟ᱾ ᱱᱚᱣᱟ ᱵᱤᱨ ᱫᱚ ᱵᱚᱛᱚᱨ ᱦᱚᱸ ᱵᱚᱛᱚᱨᱟᱱᱟᱜ ᱠᱟᱱ ᱜᱮᱭᱟ, ᱡᱚᱫᱤᱭᱳ ᱥᱚᱡᱷᱮ ᱜᱮᱭᱟ, ᱛᱚᱵᱮ ᱦᱟᱹᱛᱤ ᱠᱚ ᱛᱟᱦᱮᱱ ᱜᱮᱭᱟ ᱛᱚ, ᱚᱱᱟ ᱠᱷᱟᱹᱛᱤᱨ ᱢᱤᱫᱴᱟᱝ ᱵᱚᱛᱚᱨ ᱵᱩᱡᱷᱟᱹᱜ ᱜᱮᱭᱟ ᱱᱚᱣᱟ ᱵᱤᱨ ᱨᱮ᱾ ᱦᱟᱹᱛᱤ ᱦᱚᱸ ᱢᱮᱱᱟᱜ ᱠᱚᱣᱟ? ᱦᱮᱸ, ᱱᱚᱜᱼᱚᱭ ᱵᱤᱨ ᱠᱟᱱᱟ ᱵᱚᱱ ᱧᱮᱞᱟ, ᱱᱚᱜᱼᱚᱭ ᱥᱚᱡᱷᱮ ᱵᱤᱨ ᱠᱟᱱᱟ᱾ ᱵᱤᱨ ᱯᱟᱨᱚᱢ ᱛᱮᱫᱚ ᱱᱚᱜᱼᱚᱭ ᱯᱟᱨᱚᱢ ᱠᱮᱜᱼᱟ ᱵᱚᱱ ᱵᱨᱤᱡᱽ, ᱥᱚᱡᱷᱮ ᱫᱚ ᱡᱚᱡᱚᱰᱤ ᱥᱮᱫ ᱪᱟᱞᱟᱣ ᱮᱱᱟ᱾ ᱱᱚᱣᱟ ᱫᱚ ᱫᱷᱚᱵᱟᱥᱳᱞ ᱥᱮᱫ ᱪᱟᱞᱟᱜ ᱠᱟᱱᱟ᱾ ᱯᱤᱪ ᱨᱟᱥᱛᱟ ᱫᱚ ᱵᱟᱝ ᱵᱩᱡᱷᱟᱹᱜ ᱠᱟᱱᱟ, ᱮᱠᱫᱚᱢ ᱯᱟᱨᱚᱢ ᱜᱚᱫ ᱞᱟᱜᱼᱟ ᱵᱚᱱ, ᱟᱵᱚ ᱫᱚᱵᱚᱱ ᱟᱹᱪᱩᱨᱚᱜᱼᱟ᱾ ᱠᱟᱢᱟᱨᱵᱟᱱ ᱵᱚᱞᱮ ᱢᱤᱫᱴᱟᱝ ᱡᱟᱭᱜᱟ ᱢᱮᱱᱟᱜᱼᱟ, ᱛᱤᱨᱮᱪᱚ ᱯᱟᱨᱚᱢ ᱜᱚᱫ ᱱᱟ ᱵᱟᱝ ᱵᱩᱡᱷᱟᱹᱜ ᱠᱟᱱᱟ᱾ ᱱᱚᱜᱼᱚᱭ ᱯᱳᱞ ᱢᱤᱫᱴᱟᱝ ᱢᱮᱱᱟᱜᱼᱟ, ᱠᱮᱱᱮᱞ ᱯᱳᱞ ᱠᱟᱱᱟ᱾ ᱧᱩᱛ ᱨᱮ ᱵᱟᱝ ᱵᱩᱡᱷᱟᱹᱜ ᱠᱟᱱᱟ ᱨᱟᱥᱛᱟ ᱠᱚ᱾ ᱱᱚᱣᱟ ᱨᱟᱥᱛᱟ ᱫᱚ ᱫᱚᱢᱮ ᱠᱷᱟᱨᱟᱯ ᱜᱮᱭᱟ ᱛᱚ᱾ ᱟᱹᱰᱤ ᱵᱟᱹᱲᱤᱡ ᱨᱟᱥᱛᱟ, ᱟᱹᱰᱤ ᱱᱟᱱᱦᱟ ᱜᱮ ᱨᱟᱥᱛᱟ, ᱜᱟᱹᱰᱤ ᱜᱷᱟᱥᱟᱣ ᱜᱷᱟᱥᱟᱣ ᱛᱮ ᱚᱵᱚᱥᱛᱟ ᱠᱷᱟᱨᱟᱯ ᱟᱠᱟᱱᱟ ᱜᱟᱹᱰᱤ ᱨᱮᱱᱟᱜ᱾ ᱫᱚᱢᱮ ᱦᱚᱭ ᱫᱟᱭ᱾ ᱦᱚᱭ ᱫᱚᱢᱮ ᱨᱟᱠᱟᱵ ᱠᱟᱫᱟᱭ᱾ ᱟᱨ ᱱᱚᱣᱟ ᱫᱚ ᱴᱳᱴᱟᱞ ᱢᱤᱫᱴᱟᱝ ᱟᱭᱥᱳᱞᱮᱴᱮᱰ ᱡᱟᱭᱜᱟ᱾ ᱠᱟᱹᱴᱤᱡ ᱨᱮ ᱫᱚᱢᱮ ᱠᱚ ᱵᱚᱛᱚᱨ ᱦᱚᱪᱚ ᱞᱮ ᱛᱟᱦᱮᱸᱫ, ᱱᱚᱣᱟ ᱡᱟᱭᱜᱟ ᱫᱚ ᱢᱤᱫᱴᱟᱝ ᱟᱹᱰᱤ ᱵᱷᱚᱭᱟᱱᱚᱠ ᱡᱟᱭᱜᱟ ᱠᱟᱱᱟ, ᱵᱷᱩᱛ ᱠᱚᱠᱚ ᱩᱰᱩᱝᱚᱜᱼᱟ, ᱪᱩᱲᱤᱱ ᱠᱚ᱾ ᱫᱚᱢᱮ ᱵᱚᱛᱚᱨ ᱜᱮ ᱵᱩᱡᱷᱟᱹᱜ ᱠᱟᱱᱟ ᱱᱚᱣᱟ ᱨᱟᱥᱛᱟ᱾ ᱠᱤᱪᱷᱩ ᱯᱳᱞᱴᱨᱤ ᱯᱷᱟᱨᱢ ᱢᱮᱱᱟᱜᱼᱟ, ᱢᱮᱱᱠᱷᱟᱱ ᱞᱟᱦᱟᱛᱮ ᱞᱟᱭᱤᱴ ᱛᱟᱦᱮᱱ ᱠᱟᱱ ᱛᱟᱦᱮᱸᱫ, ᱱᱤᱛᱚᱜ ᱫᱚ ᱚᱱᱟ ᱦᱚᱸ ᱵᱟᱹᱱᱩᱜᱼᱟ᱾ ᱦᱚᱭ ᱫᱟᱜ ᱮᱫᱟᱭ ᱥᱮ, ᱫᱟᱜ ᱫᱚ ᱟᱹᱣᱨᱤᱭᱟᱜᱼᱟᱭ, ᱫᱚᱢᱮ ᱦᱚᱭᱮᱜᱼᱟᱭ᱾ ᱪᱮᱫ ᱦᱚᱸ ᱵᱟᱝ ᱧᱮᱞᱚᱜ ᱠᱟᱱᱟ᱾ ᱟᱹᱛᱩ ᱠᱚ ᱢᱮᱱᱟᱜᱼᱟ ᱥᱮ ᱵᱟᱝ? ᱟᱹᱛᱩ ᱫᱚ ᱥᱟᱺᱜᱤᱧ ᱨᱮ ᱢᱮᱱᱟᱜᱼᱟ᱾ ᱱᱚᱰᱮ ᱡᱟᱦᱟᱱᱟᱜ ᱡᱩᱫᱤ ᱫᱩᱨᱜᱷᱚᱴᱚᱱᱟ ᱜᱷᱚᱴᱟᱜᱼᱟ, ᱚᱠᱚᱭ ᱥᱮᱫ ᱦᱚᱸ ᱦᱚᱲ ᱵᱟᱝ ᱠᱚ ᱟᱸᱡᱚᱢᱟ, ᱠᱳᱱᱳ ᱟᱹᱛᱩ ᱜᱮ ᱵᱟᱹᱱᱩᱜᱼᱟ᱾ ᱚ᱾ ᱛᱤᱱᱟᱹᱜ ᱵᱟᱹᱲᱤᱡ ᱨᱟᱥᱛᱟ᱾ ᱦᱮᱸ, ᱯᱨᱟᱭ ᱫᱚᱢᱮ ᱵᱷᱩᱛᱩᱲᱮ ᱡᱟᱭᱜᱟ ᱞᱮᱠᱟ᱾ ᱫᱚᱢᱮ ᱵᱟᱹᱲᱤᱡ ᱨᱟᱥᱛᱟ᱾ ᱚᱱᱟ ᱯᱚᱨᱮ ᱜᱮ ᱟᱫᱚ ᱵᱚᱱ ᱥᱮᱴᱮᱨᱟ ᱱᱤᱛᱚᱜ ᱫᱚ ᱢᱟᱹᱴᱤᱭᱟᱲᱟ ᱟᱹᱛᱩ᱾ ᱫᱚᱢᱮ ᱥᱚᱢᱚᱭ ᱞᱟᱜᱟᱜ ᱠᱟᱱᱟ ᱱᱚᱣᱟ ᱨᱟᱥᱛᱟ ᱯᱟᱨᱚᱢ ᱛᱮᱜᱮ᱾ ᱦᱳᱭ᱾ ᱢᱮᱴᱟᱞᱟ ᱠᱚ ᱞᱟᱹᱭᱟ ᱱᱚᱣᱟ ᱫᱚ ᱫᱤᱠᱩ ᱛᱮᱫᱚ᱾ ᱱᱚᱣᱟ ᱫᱚ ᱟᱛᱳ ᱧᱮᱞᱚᱜ ᱠᱟᱱᱟ᱾ ᱥᱟᱱᱛᱟᱲ ᱟᱛᱳ ᱠᱟᱱᱟ, ᱟᱹᱰᱤ ᱢᱟᱨᱟᱝ ᱟᱛᱳ ᱠᱟᱱᱟ᱾ ᱧᱩᱛᱩᱢᱟᱱ ᱟᱛᱳ ᱠᱟᱱᱟ ᱱᱚᱰᱮ᱾ ᱱᱚᱜᱼᱚᱭ ᱦᱚᱭ ᱠᱚᱭ ᱨᱟᱠᱟᱵ ᱠᱟᱜ, ᱧᱮᱞᱮᱜᱼᱟ ᱵᱚᱱ ᱫᱷᱩᱲᱤ ᱠᱚ ᱚᱴᱟᱝᱚᱜ ᱠᱟᱱᱟ᱾ ᱦᱮᱸ᱾ ᱠᱟᱨᱮᱱᱴ ᱵᱟᱹᱱᱩᱜᱼᱟ ᱢᱚᱱᱮ ᱦᱚᱭ, ᱚᱱᱟᱛᱮ ᱧᱩᱛ ᱜᱮ ᱧᱮᱞᱚᱜ ᱠᱟᱱᱟ, ᱦᱮᱸ? ᱦᱳᱭ, ᱦᱚᱲ ᱠᱚ ᱦᱟᱱᱛᱮ ᱱᱟᱛᱮᱜ ᱠᱟᱱᱟ᱾ ᱦᱮᱸ᱾ ᱯᱟᱨᱚᱢ ᱠᱮᱜᱼᱟ ᱵᱚᱱ᱾ ᱛᱤᱨᱮᱵᱚᱱ ᱥᱮᱴᱮᱨᱚᱜᱼᱟ? ᱥᱮᱴᱮᱨᱚᱜᱼᱟ ᱵᱚᱱ, ᱦᱟᱯᱮ ᱨᱟᱥᱛᱟ ᱪᱮᱫ ᱞᱮᱠᱟᱱᱟ᱾ ᱦᱮᱸ᱾ ᱠᱷᱤᱡᱩᱨ ᱰᱟᱹᱨ ᱠᱚ ᱧᱩᱨᱩ ᱟᱠᱟᱱᱟ, ᱵᱚᱛᱚᱨ ᱜᱮ ᱵᱩᱡᱷᱟᱹᱜ ᱠᱟᱱᱟ᱾ ᱦᱮᱸ᱾ ᱱᱚᱣᱟ ᱫᱚ ᱪᱮᱫ ᱞᱟᱭᱤᱴ ᱧᱮᱞᱚᱜ ᱠᱟᱱᱟ? ᱵᱟᱭᱤᱠ ᱨᱮᱱᱟᱜ᱾ ᱚ᱾ ᱠᱤᱪᱷᱩ ᱦᱚᱲ ᱠᱚ ᱚᱠᱟ ᱛᱮᱠᱚ ᱥᱮᱱ ᱞᱮᱱᱟ, ᱨᱩᱣᱟᱹᱲ ᱠᱟᱱᱟ ᱠᱚ᱾ ᱦᱮᱸ᱾ ᱡᱟᱭᱜᱟ ᱯᱟᱨᱚᱢ ᱨᱮᱱᱟᱜ ᱚᱥᱩᱵᱤᱫᱷᱟ, ᱡᱮᱦᱮᱛᱩ ᱟᱹᱰᱤ ᱱᱟᱱᱦᱟ ᱜᱮᱭᱟ ᱦᱚᱨᱴᱟᱜ᱾ ᱟᱨ ᱫᱚ ᱢᱟᱴᱷ ᱨᱟᱥᱛᱟ, ᱩᱥᱩᱞ ᱟᱠᱟᱫ ᱠᱚ, ᱵᱟᱭ ᱪᱟᱱᱥ ᱡᱩᱫᱤᱢ ᱧᱩᱨᱩᱜᱼᱟ ᱦᱟᱱᱟ ᱫᱷᱟᱨᱮ ᱱᱚᱣᱟ ᱫᱷᱟᱨᱮ, ᱟᱢ ᱫᱚᱢ ᱯᱟᱞᱴᱤᱜᱼᱟ, ᱵᱟᱭᱤᱠ ᱛᱮ ᱦᱩᱭᱮᱱ ᱟᱨ ᱜᱟᱹᱰᱤ ᱛᱮ ᱦᱩᱭᱮᱱ᱾ ᱮᱠᱫᱚᱢ ᱢᱟᱴᱷ ᱨᱟᱥᱛᱟ, ᱵᱟᱹᱲᱤᱡ ᱦᱚᱸ ᱚᱱᱠᱟ ᱜᱮ ᱵᱟᱹᱲᱤᱡ ᱟᱠᱟᱱᱟ᱾ ᱦᱮᱸ᱾ ᱚᱱᱟᱛᱮ ᱟᱨᱚ ᱵᱮᱥᱤ ᱥᱚᱢᱚᱭ ᱞᱟᱜᱟᱜ ᱠᱟᱱᱟ᱾ ᱦᱳᱭ, ᱵᱷᱤᱰᱤᱭᱳ ᱨᱮᱫᱚ ᱵᱚᱱ ᱥᱯᱤᱰ ᱠᱟᱜᱼᱟ᱾ ᱱᱩᱱᱟᱹᱜ ᱥᱯᱤᱰ ᱛᱮ ᱪᱟᱞᱟᱣ ᱠᱟᱛᱷᱟ, ᱢᱮᱱᱠᱷᱟᱱ ᱱᱚᱣᱟ ᱨᱟᱥᱛᱟ ᱥᱮᱱ ᱛᱮᱜᱮ 15 ᱢᱤᱱᱤᱴ ᱞᱟᱜᱟᱣ ᱟᱠᱟᱫ ᱵᱚᱱᱟ, ᱵᱟᱝ ᱥᱮ? ᱦᱮᱸ᱾ ᱟᱫᱚ ᱵᱚᱱ ᱧᱟᱢᱟ ᱢᱤᱫᱴᱟᱝ ᱟᱛᱳ᱾ ᱵᱟᱭᱤᱠ ᱵᱟᱞᱟ ᱟᱲᱟᱜ ᱦᱩᱭᱱᱟ᱾ ᱱᱤᱛᱚᱜ ᱫᱚ ᱱᱚᱜᱼᱚᱭ ᱫᱷᱩᱣᱟᱹᱯᱟᱲᱟ ᱟᱛᱳ ᱵᱚᱱ ᱥᱮᱴᱮᱨ ᱠᱮᱫᱟ᱾ ᱱᱚᱣᱟ ᱫᱚ ᱫᱷᱩᱣᱟᱹᱯᱟᱲᱟ ᱠᱚ ᱞᱟᱹᱭᱫᱟ᱾ ᱯᱟᱠᱟ ᱨᱟᱥᱛᱟ ᱫᱚ ᱵᱷᱟᱞᱮ ᱨᱟᱥᱛᱟ᱾ ᱱᱚᱜᱼᱚᱭ ᱱᱚᱣᱟ ᱫᱚ ᱯᱤᱪ ᱨᱟᱥᱛᱟ ᱵᱚᱱ ᱵᱚᱞᱚᱱ ᱠᱟᱱᱟ᱾ ᱞᱮᱸᱜᱟ ᱫᱷᱟᱨᱮ ᱢᱤᱫᱴᱟᱝ ᱥᱟᱱᱛᱟᱲ ᱟᱛᱳ ᱢᱮᱱᱟᱜᱼᱟ᱾ ᱟᱨ ᱡᱚᱡᱚᱢ ᱫᱷᱟᱨᱮ ᱫᱚ ᱫᱷᱩᱣᱟᱹᱯᱟᱲᱟ᱾ ᱱᱚᱰᱮ ᱢᱤᱫᱴᱟᱝ ᱢᱮᱞᱟ ᱦᱩᱭᱩᱜ ᱜᱮᱭᱟ᱾ ᱞᱟᱭᱤᱴ ᱡᱚᱞᱚᱜ ᱠᱟᱱᱟ ᱛᱚ᱾ ᱱᱚᱣᱟ ᱥᱟᱠᱨᱟᱛ ᱥᱚᱢᱚᱭ᱾ ᱪᱮᱫ ᱢᱮᱞᱟ? ᱜᱚᱝᱜᱟ ᱢᱮᱞᱟ ᱠᱚ ᱧᱩᱛᱩᱢ ᱠᱟᱜᱼᱟ ᱛᱚ᱾ ᱞᱟᱦᱟ ᱛᱮ ᱟᱹᱰᱤ ᱡᱟᱠ ᱡᱚᱢᱚᱠ ᱦᱩᱭᱩᱜ ᱠᱟᱱᱟ, ᱜᱤᱫᱽᱨᱟᱹ ᱨᱮ ᱫᱚᱢᱮ ᱞᱮ ᱱᱚᱣᱟ ᱪᱮᱛᱟᱱ ᱨᱮ ᱴᱟᱭᱤᱢ᱾ ᱤᱱᱴᱟᱨᱮᱥᱴ ᱛᱟᱦᱮᱸ ᱠᱟᱱ ᱛᱟᱞᱮᱭᱟ, ᱦᱤᱡᱩᱜ ᱟᱞᱮ, ᱟᱹᱰᱤ ᱨᱚᱠᱚᱢ ᱢᱩᱨᱛᱤ ᱠᱚ ᱵᱮᱱᱟᱣ ᱠᱚᱣᱟ, ᱢᱟᱱᱮ ᱠᱳᱱᱳ ᱢᱤᱫᱴᱟᱝ ᱛᱷᱤᱢ ᱪᱮᱛᱟᱱ ᱨᱮ ᱟᱨᱠᱤ, ᱚᱠᱚᱭ ᱫᱟᱜ ᱮ ᱫᱩᱞ ᱮᱫᱟ, ᱚᱠᱚᱭ ᱩᱵ ᱮ ᱡᱩᱞᱩᱯ ᱮ ᱠᱟᱱᱟ, ᱚᱠᱚᱭ ᱜᱟᱹᱰᱤ ᱞᱟᱜᱟᱭᱮᱫᱟᱭ, ᱥᱚᱪᱮᱛᱚᱱᱚᱛᱟᱢᱩᱞᱚᱠ ᱚᱱᱠᱟᱱ ᱢᱤᱫᱴᱟᱝ ᱠᱤᱪᱷᱩ ᱜᱨᱟᱢ ᱵᱟᱝᱞᱟ ᱪᱤᱛᱨᱚ ᱠᱚ ᱩᱫᱩᱜ ᱛᱟᱦᱮᱸᱫ ᱟᱨᱠᱤ, ᱚᱱᱠᱟᱱ ᱯᱩᱛᱩᱞ ᱠᱚ ᱵᱮᱱᱟᱣ ᱠᱚ ᱛᱟᱦᱮᱸᱫ ᱵᱚᱲᱚ ᱵᱚᱲᱚ ᱠᱚ, ᱱᱟᱹᱭ᱾ ᱟᱫᱚ ᱚᱸᱰᱮ ᱵᱤᱯᱚᱫ ᱜᱷᱚᱴᱟᱣ ᱠᱟᱱᱟ ᱞᱟᱦᱟᱨᱮ᱾ ᱦᱟᱸᱰᱮ ᱨᱟᱥᱛᱟ ᱪᱮᱛᱟᱱ ᱨᱮ ᱦᱚᱭ ᱫᱟᱜ ᱠᱷᱟᱹᱛᱤᱨ ᱰᱟᱹᱨ ᱧᱩᱨᱩ ᱠᱟᱱᱟ, ᱫᱟᱨᱮ ᱜᱮ ᱜᱷᱚᱞᱴᱟᱣ ᱠᱟᱱᱟ, ᱧᱩᱨᱩ ᱠᱟᱱᱟ, ᱵᱷᱤᱸᱫᱟᱹᱲ ᱠᱟᱱᱟ᱾ ᱦᱮᱸ, ᱫᱟᱨᱮ ᱧᱩᱨᱩ ᱠᱟᱱᱟ ᱦᱟᱱᱟ ᱥᱟᱭᱤᱰ᱾ ᱦᱚᱭ, ᱦᱚᱭ ᱢᱟ ᱟᱹᱰᱤ ᱥᱚᱠᱛᱚᱭ ᱦᱚᱭᱮᱜᱼᱟ᱾ ᱦᱟᱱᱛᱮ ᱦᱚᱸ ᱜᱟᱹᱰᱤ᱾ ᱦᱮᱸ, ᱦᱟᱱᱟ ᱫᱷᱟᱨᱮ ᱴᱨᱟᱠ ᱛᱤᱸᱜᱩ ᱠᱟᱱᱟ᱾ ᱚᱨ ᱚᱪᱚᱜ ᱪᱷᱟᱲᱟ ᱟᱫᱚ ᱩᱯᱟᱹᱭ ᱵᱟᱹᱱᱩᱜᱼᱟ᱾ ᱦᱚᱲ ᱚᱠᱚᱭ ᱦᱚᱸ ᱵᱟᱝ ᱠᱚ ᱩᱰᱩᱠᱚᱜ ᱠᱟᱱᱟ᱾ ᱥᱟᱦᱚᱥ ᱠᱟᱛᱮ ᱱᱤᱡᱮ ᱜᱮ ᱵᱟᱝ ᱪᱟᱞᱟᱣ ᱞᱮᱠᱷᱟᱱ ᱵᱟᱝ ᱜᱟᱱᱚᱜ ᱠᱟᱱᱟ᱾ ᱢᱩᱠᱩᱞ ᱛᱟᱠᱚ ᱟᱛᱳ ᱵᱚᱱ ᱛᱤᱭᱳᱜ ᱠᱮᱫᱟ᱾ ᱟᱨ ᱱᱚᱰᱮ ᱢᱤᱫᱴᱟᱝ ᱦᱚᱲ ᱦᱤᱡᱩᱜ ᱠᱟᱱᱟᱭ᱾ ᱰᱨᱟᱭᱵᱷᱟᱨ ᱩᱯᱟᱹᱭ ᱵᱟᱹᱱᱩᱜᱼᱟ᱾ ᱦᱮᱸ᱾ ᱱᱚᱣᱟ ᱟᱹᱞᱩ ᱥᱤᱡᱤᱱ ᱛᱚ ᱟᱹᱞᱩ ᱠᱚ ᱤᱫᱤᱭᱮᱫᱟ, ᱟᱹᱜᱩᱭᱮᱫᱟ ᱠᱚ᱾ ᱪᱮᱥᱴᱟᱭᱮᱫᱟᱭ᱾ ᱦᱳᱭ᱾ ᱵᱟᱝ ᱜᱟᱱᱚᱜ ᱠᱟᱱᱟ᱾ ᱛᱚ ᱱᱚᱣᱟ ᱨᱮ ᱵᱚᱛᱚᱨ ᱵᱩᱡᱷᱟᱹᱜ ᱠᱟᱱ ᱛᱟᱦᱮᱸ, ᱠᱷᱤᱡᱩᱨ ᱰᱟᱹᱨ ᱠᱚ ᱢᱮᱱᱟᱜᱼᱟ, ᱨᱚᱦᱚᱲ ᱠᱷᱤᱡᱩᱨ ᱰᱟᱹᱨ᱾ ᱩᱱᱤ ᱧᱩᱨᱩ ᱠᱟᱱᱟ, ᱧᱩᱨᱩᱜ ᱠᱟᱱᱟ᱾ ᱵᱚᱦᱚᱜ ᱠᱚᱨᱮ ᱧᱩᱨᱩ ᱞᱮᱱᱠᱷᱟᱱ ᱧᱩᱛ ᱨᱮ ᱵᱟᱝ ᱵᱩᱡᱷᱟᱹᱜ ᱠᱟᱱᱟ᱾ ᱦᱮᱸ ᱛᱚ, ᱟᱨ ᱢᱤᱫᱴᱟᱝ ᱦᱚᱲ ᱦᱤᱡᱩᱜ ᱠᱟᱱᱟᱭ᱾ ᱛᱟᱯᱚᱨᱮ ᱱᱤᱦᱟᱹᱛᱤ ᱜᱮ ᱱᱚᱣᱟ ᱫᱚ ᱟᱛᱳ ᱦᱩᱭᱮᱱ ᱛᱮ ᱴᱷᱤᱠ ᱜᱮᱭᱟ, ᱵᱟᱝᱠᱷᱟᱱ ᱵᱟᱦᱨᱮ ᱡᱟᱭᱜᱟ ᱠᱷᱟᱱ ᱫᱚ ᱵᱟᱝ ᱩᱰᱩᱠ ᱦᱩᱭ ᱠᱚᱜᱼᱟ᱾ ᱵᱟᱝᱠᱷᱟᱱ ᱠᱩᱢᱵᱽᱲᱩ ᱠᱚ ᱟᱹᱰᱤ ᱥᱚᱢᱚᱭ ᱱᱚᱝᱠᱟᱱ ᱫᱟᱨᱮ ᱢᱟᱜ ᱠᱟᱛᱮ ᱠᱚ ᱨᱟᱥᱛᱟ ᱨᱮᱠᱚ ᱜᱤᱛᱤᱡ ᱠᱟᱜᱼᱟ᱾ ᱮᱵᱟᱨ ᱩᱰᱩᱠ ᱡᱚᱠᱷᱚᱱᱮᱢ ᱩᱰᱩᱝᱚᱜᱼᱟ, ᱟᱫᱚ ᱠᱚ ᱩᱱᱜᱮᱢ ᱥᱟᱵ ᱦᱚᱪᱚᱜᱼᱟ, ᱩᱱ ᱜᱮᱠᱚ ᱟᱠᱨᱚᱢᱚᱱᱟ᱾ ᱠᱩᱢᱵᱽᱲᱩ ᱠᱚᱣᱟᱜ ᱱᱚᱣᱟ ᱢᱤᱫᱴᱟᱝ ᱴᱮᱠᱴᱤᱥ ᱠᱟᱱ ᱛᱟᱠᱚᱣᱟ᱾ ᱱᱚᱣᱟ ᱡᱮᱦᱮᱛᱩ ᱟᱛᱳ ᱵᱷᱤᱛᱨᱤ ᱠᱟᱱᱟ, ᱟᱛᱳ ᱦᱚᱨ ᱜᱮ ᱠᱟᱱᱟ᱾ ᱟᱹᱭᱩᱵ ᱵᱮᱲᱟ ᱫᱚ ᱵᱚᱛᱚᱨ ᱜᱮ ᱵᱩᱡᱷᱟᱹᱜᱼᱟ, ᱱᱚᱣᱟ ᱫᱟᱨᱮ ᱧᱩᱨᱩ ᱞᱮᱱᱠᱷᱟᱱ ᱚᱱᱠᱟ ᱨᱟᱥᱛᱟ ᱛᱟᱞᱟᱨᱮ᱾ ᱦᱳᱭᱛᱚ, ᱩᱯᱟᱹᱭ ᱵᱟᱹᱱᱩᱜᱼᱟ, ᱵᱟᱝ ᱪᱟᱞᱟᱣ ᱠᱟᱛᱮ ᱦᱚᱸ ᱛᱚ ᱩᱯᱟᱹᱭ ᱵᱟᱹᱱᱩᱜᱼᱟ᱾ ᱦᱮᱸ᱾ ᱱᱚᱰᱮ ᱦᱚᱸ ᱪᱮᱫ ᱧᱩᱨᱩ ᱠᱟᱱᱟ? ᱰᱟᱹᱨ ᱧᱩᱨᱩ ᱠᱟᱱᱟ᱾ ᱦᱚᱭ ᱚᱴᱟᱝ ᱠᱟᱫᱟ ᱱᱚᱣᱟ ᱫᱚ, ᱟᱹᱜᱩ ᱠᱟᱫᱟᱭ᱾ ᱡᱚᱡᱚᱢ ᱫᱷᱟᱨᱮ ᱫᱚ ᱛᱟᱦᱮᱱᱟ ᱜᱷᱳᱞᱟ ᱟᱛᱳ᱾ ᱱᱚᱣᱟ ᱫᱚ ᱯᱩᱠᱷᱨᱤ ᱟᱨ ᱢᱟᱴᱷ ᱧᱟᱢᱚᱜᱼᱟ ᱱᱚᱰᱮ᱾ ᱛᱚ ᱚᱱᱟ ᱪᱮᱛᱟᱱ ᱛᱮᱜᱮ ᱯᱟᱨᱚᱢ ᱦᱩᱭᱩᱜ ᱠᱟᱱᱟ᱾ ᱱᱚᱣᱟ ᱦᱚᱸ ᱟᱹᱰᱤ ᱟᱹᱰᱤ ᱜᱮ ᱱᱟᱱᱦᱟ ᱦᱚᱨ ᱠᱟᱱᱟ᱾ ᱜᱟᱹᱰᱤ ᱯᱟᱨᱚᱢ ᱯᱟᱥ ᱨᱮᱱᱟᱜ ᱠᱳᱱᱳ ᱡᱟᱭᱜᱟ ᱵᱟᱹᱱᱩᱜᱼᱟ, ᱢᱤᱫᱴᱟᱝ ᱜᱟᱹᱰᱤ ᱜᱮ ᱟᱹᱰᱤ ᱠᱚᱥᱴᱚ ᱛᱮ᱾ ᱞᱮᱸᱜᱟ ᱫᱷᱟᱨᱮ ᱢᱤᱫᱴᱟᱝ ᱦᱚᱨ ᱪᱟᱞᱟᱣ ᱮᱱᱟ, ᱱᱚᱣᱟ ᱫᱚ ᱨᱟᱥ ᱢᱮᱞᱟ ᱵᱚᱞᱮ ᱢᱤᱫᱴᱟᱝ ᱢᱮᱞᱟ ᱦᱩᱭᱩᱜᱼᱟ ᱱᱚᱰᱮ᱾ ᱟᱪᱪᱷᱟ᱾ ᱯᱷᱮᱵᱽᱨᱩᱣᱟᱨᱤ ᱥᱮᱫ ᱜᱮ ᱦᱩᱭᱩᱜᱼᱟ ᱱᱚᱣᱟ ᱦᱚᱸ᱾ ᱟᱨ ᱡᱚᱢ ᱫᱷᱟᱨᱮ ᱫᱚ ᱥᱟᱣᱲᱟ ᱵᱚᱱ ᱵᱚᱞᱚᱱ ᱠᱟᱱᱟ᱾ ᱱᱚᱸᱰᱮ ᱠᱷᱚᱱ ᱞᱮᱸᱜᱟ ᱥᱮᱫ ᱪᱟᱞᱟᱣ ᱞᱮᱱᱠᱷᱟᱱ ᱜᱮ ᱧᱟᱢ ᱠᱚᱜᱼᱟ᱾ ᱟᱵᱚ ᱢᱟ ᱨᱟᱭᱤᱴ ᱥᱮᱫ ᱵᱚᱱ ᱟᱹᱪᱩᱨ ᱮᱱᱟ᱾ ᱵᱮᱥᱤ ᱫᱚ ᱵᱟᱹᱱᱩᱜᱼᱟ᱾ ᱥᱟᱣᱲᱟ ᱠᱷᱚᱱ ᱵᱚᱱ ᱵᱚᱞᱚᱱ ᱠᱟᱱᱟ᱾ ᱟᱛᱳ ᱥᱮᱱᱟᱜ ᱨᱟᱥᱛᱟ ᱫᱚ ᱟᱹᱰᱤ ᱜᱮ ᱠᱚᱱᱡᱮᱥᱴ ᱟᱨ ᱟᱹᱰᱤ ᱜᱮ ᱱᱟᱱᱦᱟ ᱱᱟᱱᱦᱟ᱾ ᱦᱮᱸ᱾ ᱢᱤᱫᱴᱟᱝ ᱜᱟᱹᱰᱤ ᱟᱹᱰᱤ ᱦᱟᱨᱰᱞᱤ ᱪᱟᱞᱟᱜ ᱠᱚᱥᱴᱚ ᱠᱟᱛᱮ᱾ ᱢᱤᱫᱴᱟᱝ ᱜᱟᱹᱰᱤ ᱜᱮ ᱠᱚᱥᱴᱚ ᱠᱟᱛᱮ ᱯᱟᱨᱚᱢᱚᱜ ᱠᱟᱱᱟ, ᱟᱫᱚ ᱵᱟᱨᱭᱟ ᱜᱟᱹᱰᱤ ᱪᱮᱫ ᱞᱮᱠᱟ ᱠᱟᱛᱮ ᱵᱚᱞᱚᱱᱟ? ᱱᱚᱣᱟ ᱫᱚ ᱚᱱᱮ ᱤᱭᱟᱹ ᱯᱳᱞᱴᱨᱤ ᱯᱷᱟᱨᱢ, ᱱᱚᱣᱟ ᱤᱭᱟᱹ, ᱱᱚᱣᱟ ᱱᱟᱹᱰᱤᱭᱟᱹ ᱯᱟᱨᱚᱢ ᱠᱟᱛᱮ ᱱᱚᱣᱟ ᱡᱟᱦᱟᱸ ᱥᱟᱣᱲᱟ ᱠᱷᱚᱱ ᱵᱚᱱ ᱵᱚᱞᱚᱭᱮᱱᱟ᱾ ᱦᱮᱸ᱾ ᱡᱚᱢ ᱥᱮᱫ ᱫᱚ ᱪᱳᱵᱮᱴᱟ, ᱵᱟᱸᱠᱟᱫᱚᱦᱚ, ᱜᱚᱲᱵᱮᱛᱟ ᱡᱷᱚᱛᱚ ᱪᱟᱞᱟᱣ ᱮᱱᱟ, ᱞᱮᱸᱜᱟ ᱥᱮᱫ ᱫᱚ ᱛᱟᱞᱰᱟᱝᱨᱟ᱾ ᱟᱵᱚ ᱫᱚ ᱠᱟᱹᱴᱤᱡ ᱴᱟᱨᱱ ᱦᱟᱛᱟᱣ ᱠᱟᱛᱮ ᱟᱵᱟᱨ ᱨᱟᱭᱤᱴ ᱥᱮᱫ ᱵᱚᱱ ᱴᱟᱨᱱ ᱮᱱᱟ᱾ ᱛᱚ ᱫᱚᱠᱟᱱ ᱠᱚ ᱵᱚᱱᱫᱚ ᱠᱟᱫᱟ ᱠᱚ᱾ ᱦᱳᱭ᱾ ᱵᱚᱱᱫᱚ ᱠᱮᱫᱟ ᱠᱚ᱾ ᱧᱩᱛ ᱮᱱᱟ, ᱟᱹᱭᱩᱵ ᱮᱱᱟ, ᱡᱚᱛᱚ ᱠᱚ ᱚᱲᱟᱜ ᱠᱚ ᱪᱟᱞᱟᱜ ᱠᱟᱱᱟ ᱫᱚᱠᱟᱱ ᱵᱚᱱᱫᱚ ᱠᱟᱛᱮ᱾ 46 ᱢᱤᱱᱤᱴ, 16 ᱢᱤᱱᱤᱴ᱾ ᱱᱚᱜᱼᱚᱭ ᱛᱚᱨᱟ ᱯᱟᱨᱚᱢ ᱠᱮᱫᱟ ᱵᱚᱱ ᱥᱟᱵᱲᱟ ᱠᱚᱱ᱾ ᱱᱚᱣᱟ ᱨᱟᱥᱛᱟ ᱫᱚ ᱵᱷᱟᱞᱮ ᱜᱮᱭᱟ᱾ ᱱᱚᱜᱼᱚᱭ ᱛᱚᱨᱟ ᱢᱤᱫᱴᱟᱝ ᱟᱛᱳ᱾ ᱱᱚᱜᱼᱚᱭ ᱛᱚᱨᱟ᱾